ᱟᱨ ᱱᱚᱜᱼᱚᱭ ᱱᱟᱜ ᱱᱤᱛᱚᱜ ᱫᱚ ᱡᱟᱛᱨᱟ ᱞᱮ ᱵᱚᱞᱚᱜ ᱠᱟᱱᱟ, ᱡᱟᱦᱟᱸ ᱜᱚᱱᱟᱥᱤᱠᱟ ᱡᱟᱛᱨᱟ᱾ ᱱᱚᱣᱟ ᱱᱟᱜ ᱜᱚᱱᱟᱥᱤᱠᱟ ᱨᱮᱱᱟᱜ ᱵᱟᱨᱩᱬᱤ ᱡᱟᱛᱨᱟ᱾ ᱟᱫᱚ ᱱᱚᱰᱮ ᱞᱮ ᱥᱮᱴᱮᱨ ᱜᱚᱫ ᱠᱟᱱᱟ, ᱱᱤᱛᱚᱜ ᱫᱚ ᱱᱟᱜ ᱟᱹᱭᱩᱵ ᱦᱚᱸ ᱟᱹᱭᱩᱵ ᱤᱫᱤᱭᱮᱱᱟ᱾ ᱟᱨ ᱱᱚᱰᱮ ᱠᱷᱚᱱ ᱫᱚ ᱱᱟᱜ ᱞᱮ ᱵᱚᱞᱚ ᱤᱫᱤᱜ ᱠᱟᱱᱟ, ᱩᱰᱤᱭᱟ ᱡᱟᱛᱨᱟ ᱠᱟᱱᱟ᱾ ᱟᱫᱚ ᱚᱱᱛᱮ ᱠᱤᱧᱡᱷᱤᱨ ᱥᱮᱫ ᱠᱷᱚᱱ ᱠᱤᱪᱷᱩ ᱥᱟᱱᱛᱟᱲ ᱦᱚᱸ ᱠᱚ ᱦᱤᱡᱩᱜ ᱠᱟᱱ ᱜᱮᱭᱟ ᱢᱤᱫᱴᱟᱝ ᱵᱟᱨᱭᱟ᱾ ᱟᱫᱚ ᱩᱰᱤᱭᱟ ᱡᱟᱛᱨᱟ ᱨᱮᱦᱚᱸ ᱫᱮᱞᱟ ᱵᱚᱱ ᱚᱱᱛᱮ ᱵᱚᱱ ᱫᱟᱬᱟ ᱤᱫᱤᱭᱟ᱾ ᱟᱹᱰᱤ ᱡᱳᱨ ᱠᱚ ᱵᱷᱤᱲᱚᱜ ᱠᱟᱱ᱾ ᱱᱚᱰᱮ ᱜᱟᱹᱰᱤ ᱠᱚ ᱱᱟᱜ ᱠᱚ ᱯᱮᱨᱮᱡ ᱟᱠᱟᱱ, ᱚᱸᱰᱮ ᱫᱚ ᱯᱟᱨᱠᱤᱝ᱾ ᱦᱩᱰᱤᱧ ᱜᱟᱹᱰᱤ ᱠᱚ, ᱚᱴᱳ ᱠᱚᱜᱮ ᱱᱚᱰᱮ ᱫᱚ ᱱᱟᱜ ᱵᱩᱨᱩ ᱡᱟᱭᱜᱟ ᱠᱟᱱᱟ ᱛᱚ, ᱟᱫᱚ ᱚᱱᱟ ᱦᱤᱥᱟᱹᱵ ᱱᱚᱰᱮ ᱠᱚ ᱟᱹᱜᱩ ᱟᱠᱟᱫᱼᱟ᱾ ᱢᱚᱴᱚᱨ ᱥᱟᱭᱠᱮᱞ ᱠᱚ ᱱᱚᱰᱮ ᱯᱟᱨᱠᱤᱝ ᱢᱮᱱᱟᱜᱼᱟ, ᱟᱞᱮ ᱦᱚᱸ ᱵᱟᱞᱮ ᱵᱟᱲᱟᱭ ᱞᱮᱫᱼᱟ, ᱦᱟᱱᱛᱮ ᱞᱮ ᱫᱚᱦᱚ ᱟᱠᱟᱫᱼᱟ᱾ ᱟᱹᱰᱤ ᱡᱳᱨ ᱠᱚ ᱦᱤᱡᱩᱜ ᱠᱟᱱ ᱜᱮᱭᱟ᱾ ᱛᱮᱦᱮᱧ ᱫᱚ ᱱᱟᱦᱟᱜ ᱛᱟᱞᱟ ᱫᱤᱱ ᱠᱟᱱᱟ, ᱟᱨ ᱦᱚᱞᱟ ᱠᱷᱚᱱ ᱮᱛᱚᱦᱚᱵ ᱠᱟᱱᱟ ᱠᱚ ᱢᱮᱱᱮᱫᱼᱟ, ᱦᱚᱞᱟ ᱢᱟᱦᱫᱮᱨ ᱠᱷᱚᱱ ᱛᱮᱦᱮᱧ ᱛᱟᱞᱟ ᱫᱤᱱ, ᱟᱨ ᱵᱟᱨᱥᱤᱧ ᱜᱟᱱ ᱱᱚᱰᱮ ᱛᱟᱦᱮᱱᱟ, ᱚᱱᱟ ᱛᱟᱭᱚᱢ ᱫᱚ ᱱᱟᱦᱟᱜ ᱪᱟᱵᱟᱜᱼᱟ᱾ ᱱᱚᱰᱮ ᱫᱚ ᱱᱟᱦᱟᱜ ᱯᱷᱮᱢᱚᱥ ᱛᱚᱨᱵᱩᱡᱽ, ᱛᱚᱨᱵᱩᱡᱽ ᱱᱚᱰᱮ ᱫᱚ ᱯᱷᱮᱢᱚᱥ ᱠᱟᱱᱟ᱾ ᱪᱮᱫ ᱞᱮᱠᱟ ᱢᱟᱨᱟᱝ ᱢᱟᱨᱟᱝ ᱛᱚᱨᱵᱩᱡᱽ ᱠᱚ ᱫᱚᱦᱚ ᱟᱠᱟᱫᱼᱟ᱾ ᱟᱨ ᱱᱚᱣᱟ ᱡᱟᱛᱨᱟ ᱨᱮᱫᱚ ᱱᱟᱦᱟᱜ ᱦᱟᱸᱰᱮ ᱡᱤᱞ ᱠᱚᱦᱚᱸ ᱧᱟᱢᱚᱜ ᱠᱟᱱᱟ ᱮᱠᱫᱚᱢ᱾ ᱚᱱᱠᱟᱱᱟᱜ ᱱᱤᱛᱚᱜ ᱫᱚ ᱱᱟᱜ ᱯᱩᱨᱟᱹ ᱠᱚ ᱵᱷᱤᱲᱚᱜ ᱠᱟᱱᱟ ᱟᱹᱰᱤ ᱡᱳᱨ ᱜᱮ᱾ ᱪᱮᱫ ᱞᱮᱠᱟ ᱜᱚᱴᱟ ᱡᱟᱦᱟᱱᱟᱜ ᱟᱵᱚ ᱵᱟᱡᱟᱨ ᱞᱮᱠᱟ ᱨᱮᱦᱚᱸ ᱚᱱᱛᱮ ᱞᱮᱠᱟ ᱠᱚ ᱵᱷᱤᱲᱚᱜ ᱠᱟᱱᱟ, ᱵᱩᱨᱩ ᱫᱤᱥᱚᱢ ᱨᱮ ᱟᱹᱰᱤ ᱡᱳᱨ ᱠᱚ ᱵᱷᱤᱲᱚᱜ ᱠᱟᱱᱟ᱾ ᱰᱨᱮᱥ ᱠᱚ ᱤᱫᱤᱭᱟ ᱢᱟᱢᱟ? ᱦᱮᱸ? ᱰᱨᱮᱥ᱾ ᱚᱸᱰᱮ ᱜᱚᱜᱞᱮᱥ ᱠᱟᱹᱡ ᱠᱩᱞᱤ ᱧᱚᱜ ᱠᱟᱱ ᱪᱮᱫ ᱞᱮᱠᱟ ᱨᱮᱴ, ᱵᱟᱠᱷᱟᱱ ᱫᱚ ᱢᱤᱫᱴᱮᱱ ᱥᱟᱵᱟ ᱱᱟᱦᱟᱜ᱾ ଭାଇ, ଗଗ୍ଲେସ୍ ଗୁଡ଼ା କେମିତି? ᱤᱫᱤᱜ ᱠᱟᱱᱟ ᱥᱮ, ᱟᱫᱚ ᱚᱱᱟ ᱦᱤᱥᱟᱹᱵ ᱱᱟᱦᱟᱜ ᱪᱟᱥᱢᱟ ᱦᱚᱸ ᱫᱚᱨᱠᱟᱨ ᱜᱮ᱾ ᱟᱨ ᱪᱟᱥᱢᱟ ᱦᱚᱸ ᱱᱤᱦᱟᱹᱛᱤ ᱪᱚᱥᱢᱟ ᱵᱟᱝᱠᱷᱟᱱ ᱵᱟᱭ ᱞᱟᱜᱟᱜᱼᱟ᱾ ᱡᱟᱦᱟᱸ ᱠᱚ ᱴᱷᱤᱠ ᱜᱮ ᱵᱞᱩ ᱵᱞᱮᱠ ᱠᱚ ᱫᱮᱠᱷᱟᱜᱼᱟ᱾ ᱟᱹᱞᱤᱧ ᱞᱟᱹᱭ ᱠᱟᱛᱷᱟᱭ᱾ ᱦᱮᱸ, ᱵᱷᱟᱹᱜᱽᱱᱤ ᱛᱟᱹᱠᱤᱱᱟᱜ ᱯᱚᱥᱚᱱᱫ ᱱᱟᱜ ᱪᱮᱫ ᱞᱮᱠᱟᱧ ᱧᱮᱞᱚᱜ ᱠᱟᱱᱟ ᱛᱟᱵᱚᱱ? ᱦᱮᱸ, ᱵᱮᱥ ᱜᱮ ᱯᱟᱞᱮᱱ ᱧᱮᱞᱚᱜ ᱠᱟᱱᱟ, ᱦᱤᱨᱳ ᱧᱚᱜ ᱜᱮ᱾ ᱟᱫᱚ ᱱᱚᱜᱼᱚ ᱱᱟ ᱱᱟᱜ ᱞᱤᱧ ᱠᱩᱥᱤ ᱠᱟᱫᱟ, ᱱᱚᱜᱼᱚ ᱱᱟ ᱜᱮ ᱦᱟᱛᱟᱣᱟ ᱱᱟᱜ᱾ ᱥᱤᱛᱩᱝ ᱫᱤᱱ ᱥᱮᱴᱮᱨ ᱮᱱᱟ ᱥᱮ, ᱵᱟᱭᱤᱠ ᱞᱟᱜᱟ ᱠᱚᱨᱮ ᱠᱟᱹᱡ ᱦᱟᱣᱟ ᱠᱚ ᱵᱚᱞᱚᱱᱟ, ᱮᱭᱟᱨ ᱵᱟᱝ ᱵᱚᱞᱚᱱ ᱵᱟᱠᱷᱟᱱ ᱚᱱᱟ ᱫᱚ ᱠᱟᱹᱡ ᱦᱩᱭᱩᱜ ᱠᱟᱱᱟ᱾ ᱛᱚᱵᱮ ᱴᱷᱤᱠ ᱜᱮᱭᱟ, ᱱᱚᱜᱼᱚ ᱱᱟ ᱱᱟᱜ ᱞᱤᱧ ᱦᱟᱛᱟᱣᱟ᱾ ᱱᱚᱣᱟ ᱫᱚ ᱱᱤᱛᱚᱜ ᱫᱚ ᱱᱟᱜ ᱦᱟᱛᱟᱣ ᱦᱩᱭ ᱩᱛᱟᱹᱨ ᱮᱱᱟ᱾ ᱟᱨ ᱱᱚᱜᱼᱚᱭ ᱱᱟᱜ ᱤᱫᱤᱭᱟᱞᱮ ᱱᱚᱛᱮ ᱫᱚ ᱱᱟᱜ, ᱟᱨ ᱱᱚᱰᱮ ᱫᱚ ᱱᱟᱜ ᱥᱴᱮᱥᱚᱱᱟᱨᱤ ᱱᱚᱣᱟ ᱠᱩᱲᱤ ᱦᱚᱲᱟᱜ᱾ ᱟᱫᱚ ᱟᱹᱠᱤᱱ ᱫᱚ ᱱᱟᱜ ᱠᱤᱱ ᱤᱫᱤ ᱧᱚᱜᱟ ᱚᱸᱰᱮ ᱫᱚ᱾ ᱟᱨ ᱱᱚᱛᱮ ᱫᱚ ᱱᱟᱜ ᱥᱚᱠᱛᱚ ᱠᱚ ᱵᱷᱤᱲᱚᱜ ᱠᱟᱱᱟ, ᱟᱹᱰᱤ ᱡᱳᱨ ᱜᱮ ᱱᱚᱰᱮ ᱫᱚ᱾ ᱯᱩᱨᱟᱹ ᱵᱷᱤᱲᱚᱜ ᱢᱟᱱᱮ ᱵᱷᱤᱲᱚᱜ, ᱛᱟᱲᱟᱢ ᱦᱚᱨ ᱦᱚᱸ ᱵᱟᱭ ᱧᱟᱢᱚᱜ ᱠᱟᱱᱟ᱾ ᱪᱮᱫᱟᱜ ᱥᱮ ᱱᱚᱛᱮ ᱫᱚ ᱱᱟᱜ ᱢᱚᱱᱫᱤᱨ ᱥᱩᱨ ᱥᱮᱴᱮᱨ ᱮᱱᱟ ᱛᱚ, ᱚᱱᱟ ᱦᱤᱥᱟᱹᱵ ᱛᱮ ᱠᱚ ᱵᱷᱤᱲᱚᱜ ᱤᱫᱤᱜ ᱠᱟᱱᱟ ᱱᱚᱛᱮ ᱜᱮ ᱱᱟᱜ ᱡᱟᱛᱨᱟ ᱫᱚ᱾ ᱱᱚᱰᱮ ᱡᱟᱦᱟᱸ ᱵᱚ ᱠᱩᱸᱰᱚ ᱮᱱᱟᱝ ᱡᱟᱦᱟᱸᱭ ᱢᱮᱱᱮᱫ ᱛᱟᱦᱮᱱ ᱫᱚ ᱥᱟᱛᱴᱤ ᱠᱩᱸᱰᱚ, ᱱᱚᱜᱼᱚ ᱱᱚᱰᱮ ᱜᱮ ᱱᱟᱦᱟᱜ ᱛᱟᱭ ᱠᱩᱸᱰᱚ ᱢᱮᱱᱟᱜᱼᱟ, ᱚᱸᱰᱮ ᱫᱚ ᱯᱮᱭᱟ ᱢᱮᱱᱟᱜᱼᱟ ᱥᱩᱨ ᱥᱩᱨ ᱨᱮ, ᱟᱨᱦᱚᱸ ᱪᱮᱛᱟᱱ ᱨᱮ ᱛᱟᱭ ᱢᱮᱱᱟᱜᱼᱟ᱾ ᱚᱠᱟ ᱯᱩᱨᱟᱹ ᱥᱴᱩᱰᱤᱭᱳ ᱨᱮ ᱯᱷᱳᱴᱳᱜ ᱠᱟᱱᱟ ᱠᱚ, ᱯᱩᱨᱟᱹ ᱥᱤᱱᱟᱨᱤ ᱟᱹᱜᱩ ᱠᱟᱛᱮ ᱱᱚᱰᱮ ᱥᱤᱱᱟᱨᱤ ᱚᱱᱛᱮ ᱵᱩᱲᱦᱤ ᱦᱚᱸᱠᱚ ᱫᱚᱦᱚ ᱟᱠᱟᱫ ᱚᱱᱟ ᱯᱷᱳᱴᱳ ᱵᱟᱠᱷᱨᱟ᱾ ᱡᱟᱦᱟᱸᱭ ᱮᱱᱟ ᱡᱟᱦᱟᱸ ᱯᱷᱳᱴᱳᱭᱮᱱᱟ ᱟᱨ ᱟᱹᱨᱩᱵ ᱦᱚᱸᱠᱚ ᱟᱹᱨᱩᱵ ᱟᱠᱚ ᱠᱟᱱᱟ ᱥᱚᱸᱜᱮ ᱥᱚᱸᱜᱮ᱾ ᱱᱚᱰᱮ ᱫᱚ ᱚᱯᱮᱨᱟ ᱦᱚᱸ ᱱᱟᱜ ᱞᱟᱜᱟᱣ ᱠᱟᱱᱟ᱾ ᱟᱨ ᱱᱚᱰᱮ ᱫᱚ ᱦᱟᱹᱱᱠᱩ ᱵᱮᱱ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱵᱷᱤᱲᱚᱜ ᱠᱟᱱᱟ, ᱦᱤᱡᱩᱜ ᱠᱟᱱᱟ ᱠᱚ ᱡᱚᱜᱚᱢ ᱡᱚᱜᱚᱢ ᱢᱩᱡ ᱞᱮᱠᱟ, ᱮᱠᱫᱚᱢ ᱵᱷᱤᱲᱚ ᱢᱟᱱᱮ ᱵᱷᱤᱲᱚ᱾ ᱥᱟᱹᱜᱩᱱ, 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 ᱥᱟᱹᱜᱩᱱ᱾ ᱱᱤᱛᱚᱜ ᱦᱤᱡᱩᱜ ᱠᱟᱱ ᱨᱮᱜᱮ ᱢᱮᱱᱟᱜ ᱠᱚᱜᱮᱭᱟ᱾ ᱟᱨ ᱱᱚᱜᱼᱚ ᱱᱟ ᱠᱚ ᱯᱩᱨᱟᱹ ᱢᱤᱱᱟ ᱵᱟᱡᱟᱨ ᱜᱮ ᱱᱟᱦᱟᱜ ᱵᱟᱹᱭᱥᱟᱹᱣ ᱠᱟᱱᱟ᱾ ᱱᱚᱛᱮ ᱫᱚ ᱱᱟᱦᱟᱜ ᱞᱮ ᱯᱷᱟᱥᱴ ᱯᱷᱩᱰ ᱢᱟᱱᱮ ᱪᱚᱨᱵᱤ ᱠᱚ ᱰᱷᱮᱨᱚᱜ ᱢᱟ ᱢᱮᱱᱛᱮ ᱱᱚᱛᱮ ᱱᱟᱦᱟᱜ ᱞᱮ ᱡᱚᱢ ᱧᱚᱜᱟ ᱱᱤᱛᱚᱜ ᱫᱚ᱾ ᱟᱫᱚ ᱱᱚᱜᱼᱚᱭ ᱱᱟᱦᱟᱜ ᱞᱮ ᱚᱠᱚᱭ ᱠᱟᱱᱟ? ᱢᱟᱹᱨᱤᱪ ᱱᱟᱦᱟᱜ, ᱢᱟᱹᱨᱤᱪ ᱞᱮ ᱡᱚᱢᱟ᱾ ᱟᱫᱚ ᱟᱲᱟᱜ ᱟᱹᱛᱩ ᱵᱟᱭ ᱟᱲᱟᱜᱟ᱾ ᱫᱮᱭᱟ ᱥᱮᱫ ᱛᱮᱵᱤᱱ ᱤᱭᱟᱹ᱾ ᱟᱨ ᱩᱱᱤ ᱠᱚᱸᱰᱷᱟ ᱞᱮ ᱠᱤᱨᱤᱧ ᱠᱮᱫᱮᱭᱟ ᱱᱟᱦᱟᱜ᱾ ᱠᱚᱸᱰᱷᱟ ᱚᱱᱟ ᱢᱟ ᱫᱚᱠᱟᱱ ᱨᱮ ᱵᱟᱞᱮ ᱤᱭᱟᱹ ᱫᱟᱲᱮᱭᱟᱫᱟ, ᱩᱱᱤ ᱱᱟᱦᱟᱜ ᱢᱤᱫᱴᱮᱱ ᱞᱮ ᱠᱤᱨᱤᱧ ᱟᱠᱟᱫᱮᱭᱟ, ᱦᱟᱛᱟᱣ ᱠᱮᱫᱮᱭᱟ᱾ ᱟᱫᱚ ᱟᱨ ᱪᱮᱫ ᱞᱮᱠᱟ ᱠᱤᱭᱩᱴ ᱜᱮ ᱧᱮᱞᱚᱜ ᱠᱟᱱᱟᱭ ᱪᱮ ᱵᱟᱝ, ᱛᱟᱵᱚᱱ ᱠᱚᱢᱮᱱᱴ ᱠᱟᱛᱮ ᱞᱟᱹᱭ ᱢᱮ ᱱᱟᱦᱟᱜ᱾ ᱵᱮᱥ ᱜᱮ ᱵᱩᱡᱷᱟᱹᱜ ᱠᱟᱱᱟ, ᱚᱱᱠᱟ ᱠᱷᱟᱨᱟᱯ ᱫᱚ ᱱᱟᱦᱟᱜ ᱤᱭᱟᱹᱜ ᱠᱟᱱᱟ, ᱥᱟᱥᱟᱝ ᱮ ᱮᱢ ᱟᱠᱟᱫᱼᱟ᱾ ᱵᱟᱭ ᱵᱟᱭ᱾ ᱥᱟᱹᱜᱩᱱ᱾ ᱥᱮᱱᱚᱜ ᱠᱟᱱᱟᱞᱮ᱾ ᱥᱮᱱᱚᱜ ᱠᱟᱱᱟᱞᱮ᱾ ᱱᱚᱣᱟ ᱥᱟᱫᱚᱢ ᱴᱷᱮᱱ ᱞᱮ ᱥᱮᱴᱮᱨ ᱮᱱᱟ᱾ ᱦᱚᱸ, ᱪᱟᱵᱤ᱾ ᱟᱨ ᱪᱟᱵᱤ᱾ ᱟᱹᱰᱤ ᱜᱟᱱ ᱱᱟᱦᱟᱜ ᱞᱮ ᱠᱤᱨᱤᱧ ᱟᱠᱟᱫ ᱱᱚᱜᱼᱚ ᱱᱟ ᱠᱚ᱾ 10 ᱴᱟᱠᱟ ᱛᱮᱞᱮ ᱧᱟᱢ ᱠᱮᱫᱟ᱾ ᱟᱹᱰᱤ ᱥᱩᱵᱤᱫᱷᱟ ᱛᱮᱞᱮ ᱧᱟᱢ ᱟᱠᱟᱫ ᱱᱟᱦᱟᱜ, ᱟᱫᱚ ᱦᱟᱛᱟᱣ ᱜᱚᱫ ᱟᱠᱟᱫ ᱞᱮ᱾ ᱟᱨ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱛᱟᱵᱚᱱ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱯᱮ ᱛᱟᱵᱚᱱ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱵᱚ ᱠᱮᱪᱮᱫᱟ᱾ ᱟᱨ ᱱᱩᱭ ᱵᱚᱱ ᱧᱮᱞᱮ ᱠᱟᱱᱟ ᱱᱟᱦᱟᱜ ᱠᱚᱸᱰᱷᱮ᱾ ᱟᱨ ᱱᱚᱰᱮ ᱜᱮ ᱱᱟᱦᱟᱜ ᱛᱮᱦᱮᱧ ᱵᱞᱚᱜ ᱫᱚᱵᱚ ᱠᱮᱪᱮᱫᱟ᱾ ᱢᱟ ᱛᱚᱵᱮ ᱥᱟᱱᱟᱢ ᱠᱚ ᱱᱚᱰᱮ ᱠᱷᱚᱱ ᱜᱮ ᱥᱟᱹᱜᱩᱱ ᱟᱹᱭᱩᱵ᱾ ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱞᱮ ᱢᱩᱨᱟᱹᱭᱮᱫᱼᱟ᱾ ᱟᱨ ᱦᱟᱹᱠᱩ ᱦᱚᱸ ᱢᱮᱱᱟᱜ ᱠᱚᱣᱟ, ᱛᱤᱱᱟᱹᱜ ᱱᱟᱯᱟᱭ ᱠᱚ ᱯᱟᱭᱨᱟ ᱵᱟᱲᱟᱜ ᱠᱟᱱᱟ ᱦᱟᱹᱠᱩ ᱫᱚ᱾ ᱟᱨ ᱱᱤᱛᱚᱜ ᱫᱚ ᱱᱟᱦᱟᱜ ᱟᱹᱭᱩᱵ ᱤᱫᱤᱱᱟ ᱥᱮ, ᱥᱮᱴᱮᱨ ᱮᱱᱟᱞᱮ, ᱟᱫᱚ ᱱᱚᱜᱼᱚ ᱱᱟ ᱠᱟᱹᱡ ᱧᱩ ᱵᱟᱲᱟ ᱛᱮ ᱱᱟᱦᱟᱜ ᱥᱮᱱ ᱦᱩᱭᱩᱜᱼᱟ, ᱱᱟᱣᱟ ᱪᱮᱫ ᱦᱚᱸ ᱵᱟᱞᱮ ᱡᱚᱢ ᱵᱟᱲᱟ ᱞᱮᱫᱼᱟ᱾ ᱤᱧ ᱫᱚ ᱢᱟᱲᱟᱝ ᱫᱟᱜ ᱠᱚ ᱫᱚᱦᱚ ᱞᱮᱫᱼᱟ, ᱫᱟᱜ ᱠᱚ ᱫᱚᱦᱚ ᱞᱮᱫ ᱠᱚᱣᱟ᱾